ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱱᱚᱴᱤ ᱡᱩᱣᱟᱹᱱ ᱠᱚᱫᱚ ᱡᱷᱟᱲᱠᱷᱚᱸᱰ ᱨᱳᱭᱤᱝ ᱴᱤᱢ ᱨᱮᱠᱚ ᱪᱤᱱᱦᱟᱹᱣ ᱠᱮᱫ ᱠᱚᱣᱟ᱾ ᱩᱱᱠᱩ ᱫᱚ ᱪᱚᱱᱰᱤᱜᱚᱲ ᱠᱚ ᱪᱟᱞᱟᱣ ᱮᱱᱟ᱾ ᱵᱚᱲᱟᱢ ᱨᱮᱱᱟᱜ ᱰᱤᱢᱞᱟ ᱞᱮᱠ ᱫᱷᱟᱨᱮ ᱨᱮ ᱢᱮᱱᱟᱜ ᱠᱩᱴᱤᱢᱟᱠᱩᱞᱤ ᱟᱛᱳ ᱨᱮᱱ ᱛᱟᱦᱮᱱ ᱠᱚ ᱱᱚᱴᱤ ᱡᱩᱣᱟᱹᱱ ᱠᱚᱣᱟᱜ ᱪᱚᱭᱚᱱ ᱫᱚ ᱡᱷᱟᱲᱠᱷᱚᱸᱰ ᱨᱳᱭᱤᱝ ᱴᱤᱢ ᱨᱮ ᱦᱩᱭ ᱟᱠᱟᱱ ᱛᱟᱠᱚᱣᱟ᱾ ᱩᱱᱠᱩ ᱫᱚ ᱟᱱᱛᱚᱨᱨᱟᱡᱽᱡᱤᱭᱚ ᱥᱯᱚᱨᱫᱷᱟ ᱨᱮ ᱫᱟᱣ ᱦᱟᱛᱟᱣ ᱞᱟᱹᱜᱤᱫ ᱪᱚᱱᱰᱤᱜᱚᱲ ᱠᱚ ᱪᱟᱞᱟᱣ ᱮᱱᱟ᱾ ᱱᱚᱣᱟ ᱨᱮᱱᱟᱜ ᱡᱟᱱᱠᱟᱨᱤ ᱫᱚ ᱠᱩᱴᱤᱢᱟᱠᱩᱞᱤ ᱟᱛᱳ ᱨᱤᱱᱤᱡ ᱭᱩᱣᱟ ᱥᱚᱢᱟᱡᱽ ᱥᱮᱵᱤ ᱩᱢᱮᱥ ᱢᱟᱦᱟᱛᱚ ᱛᱟᱹᱠᱤᱱ ᱠᱤᱱ ᱮᱢ ᱠᱮᱜᱼᱟ᱾ ᱩᱱᱠᱤᱱ ᱠᱤᱱ ᱞᱟᱹᱭ ᱠᱮᱜᱼᱟ ᱡᱮ ᱴᱟᱴᱟ ᱥᱴᱤᱞ ᱮᱰᱵᱷᱮᱧᱪᱟᱨ ᱯᱷᱟᱣᱩᱱᱰᱮᱥᱚᱱ ᱫᱟᱨᱟᱭ ᱛᱮ ᱡᱷᱟᱲᱠᱷᱚᱸᱰ ᱨᱮᱱᱟᱜ ᱯᱩᱭᱞᱩ ᱴᱤᱢ ᱵᱮᱱᱟᱣ ᱟᱠᱟᱱᱟ, ᱡᱟᱦᱟᱸ ᱦᱮᱯᱨᱟᱣ ᱨᱮ ᱫᱟᱣ ᱠᱚ ᱦᱟᱛᱟᱣ ᱟᱠᱟᱫᱼᱟ᱾ ᱩᱱᱠᱤᱱ ᱠᱤᱱ ᱞᱟᱹᱭ ᱠᱮᱜᱼᱟ ᱡᱮ ᱯᱷᱟᱣᱩᱱᱰᱮᱥᱚᱱ ᱯᱟᱦᱴᱟ ᱠᱷᱚᱱ ᱰᱤᱢᱱᱟ ᱞᱮᱠ ᱨᱮ ᱯᱟᱨᱚᱢᱮᱱ ᱠᱤᱪᱷᱩ ᱪᱟᱸᱫᱚ ᱞᱟᱦᱟ ᱠᱷᱚᱱ ᱦᱮᱯᱨᱟᱣ ᱞᱟᱹᱜᱤᱫ ᱠᱚ ᱯᱨᱮᱠᱴᱤᱥ ᱮᱫ ᱛᱟᱦᱮᱸᱫ᱾ ᱴᱤᱢ ᱨᱮᱫᱚ ᱢᱮᱱᱟᱜ ᱠᱚᱣᱟ ᱯᱨᱚᱫᱤᱯ ᱢᱟᱦᱟᱛᱚ, ᱯᱩᱨᱱᱚ ᱪᱚᱱᱫᱨᱚ ᱢᱟᱦᱟᱛᱚ, ᱢᱟᱨᱥᱟᱞ ᱵᱮᱨᱩᱣᱟ, ᱢᱚᱝᱜᱚᱞ ᱢᱟᱨᱰᱤ, ᱥᱳᱱᱤᱭᱟ ᱵᱮᱨᱩᱣᱟ, ᱪᱩᱢᱠᱤ ᱥᱤᱝ, ᱥᱚᱵᱤᱛᱟ ᱦᱟᱸᱥᱫᱟ, ᱥᱩᱡᱟᱛᱟ ᱦᱟᱸᱥᱫᱟ, ᱟᱨᱛᱤ ᱢᱟᱨᱰᱤ, ᱱᱚᱱᱫᱤᱱᱤ ᱢᱟᱦᱟᱞᱤ, ᱞᱩᱜᱩ ᱢᱩᱨᱢᱩ ᱢᱮᱱᱟᱜ ᱠᱚᱣᱟ᱾ ᱱᱩᱠᱩ ᱫᱚ ᱡᱚᱛᱚ ᱠᱩᱴᱤᱢᱟᱠᱩᱞᱤ ᱟᱛᱳ ᱨᱮᱱ ᱠᱟᱱᱟ ᱠᱚ᱾ ᱡᱷᱟᱲᱠᱷᱚᱸᱰ ᱨᱮᱱ ᱟᱹᱫᱤᱵᱟᱹᱥᱤ ᱠᱚᱣᱟᱜ ᱠᱟᱹᱦᱱᱤ ᱵᱚᱱ ᱧᱮᱞ ᱧᱟᱢᱟ ᱵᱚᱞᱤᱣᱩᱰ ᱯᱷᱤᱞᱢ ᱨᱮ᱾ ᱱᱚᱣᱟ ᱫᱚ ᱡᱚᱞ ᱡᱚᱝᱜᱚᱞ ᱡᱚᱢᱤᱱ ᱠᱷᱚᱱ ᱵᱤᱥᱛᱷᱟᱯᱚᱱ ᱨᱮᱱᱟᱜ ᱠᱟᱹᱦᱱᱤ ᱠᱟᱱᱟ᱾ ᱱᱚᱣᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱨᱟᱢ᱾ ᱢᱚᱱᱳᱡᱽ ᱵᱟᱡᱽᱯᱮᱭᱤ ᱟᱨ ᱡᱚᱨᱟᱢ ᱯᱷᱤᱞᱢ ᱨᱤᱱᱤᱡ ᱰᱟᱭᱨᱮᱠᱴᱚᱨ ᱫᱮᱵᱟᱥᱤᱥ ᱢᱟᱠᱷᱤᱡᱟ ᱛᱟᱹᱠᱤᱱ ᱠᱤᱱ ᱢᱮᱱ ᱠᱮᱜᱼᱟ ᱡᱮ ᱡᱚᱨᱟᱢ ᱨᱮᱱᱟᱜ ᱠᱟᱹᱦᱱᱤ ᱫᱚ ᱡᱷᱟᱲᱠᱷᱚᱸᱰ ᱨᱮᱱ ᱟᱹᱫᱤᱵᱟᱹᱥᱤ ᱡᱤᱭᱚᱱ ᱨᱮ ᱟᱫᱷᱟᱨᱤᱛ ᱟᱠᱟᱱᱟ᱾ ᱫᱟᱜ, ᱦᱟᱥᱟ ᱟᱨ ᱵᱩᱨᱩ ᱠᱷᱚᱱ ᱵᱤᱥᱛᱷᱟᱯᱤᱛ ᱟᱹᱫᱤᱵᱟᱹᱥᱤ ᱠᱚᱣᱟᱜ ᱥᱚᱝᱜᱷᱚᱨᱥ ᱠᱚ ᱟᱹᱰᱤ ᱥᱚᱧᱡᱤᱫᱜᱤ ᱛᱮ ᱦᱟᱹᱴᱤᱧ ᱟᱠᱟᱱᱟ᱾ 3 ᱪᱟᱸᱫᱚᱭᱤᱡ ᱜᱤᱫᱽᱨᱟᱹ ᱟᱜ ᱦᱚᱸ ᱠᱤᱨᱫᱟᱨ ᱢᱮᱱᱟᱜᱼᱟ᱾ ᱟᱯᱟᱛ ᱟᱨ ᱵᱮᱴᱤ ᱛᱟᱞᱟ ᱨᱮᱱᱟᱜ ᱚᱱᱚᱠᱷᱤ ᱠᱟᱹᱦᱱᱤ ᱠᱟᱱᱟ᱾ ᱡᱚᱨᱟᱢ ᱨᱮᱫᱚ ᱢᱚᱱᱳᱡᱽ ᱵᱟᱡᱽᱯᱮᱭᱤ ᱢᱩᱠᱷᱭᱚ ᱠᱤᱨᱫᱟᱨ ᱨᱮ ᱢᱮᱱᱟᱭᱟ᱾ ᱱᱚᱣᱟ ᱯᱷᱤᱞᱢ ᱨᱮᱱᱟᱜ ᱥᱩᱴᱤᱝ ᱫᱚ ᱡᱷᱟᱲᱠᱷᱚᱸᱰ ᱨᱮᱱᱟᱜ ᱮᱞᱟᱠᱟ ᱠᱚᱨᱮ ᱜᱮ ᱦᱩᱭ ᱟᱠᱟᱱᱟ᱾ जोरम एक आदिवासी आदमी की, जो अपनी 3 महीने की बच्ची को लेकर मुंबई से जंगल की तरफ भाग रहा है झारखंड में, ये उसकी यात्रा की कहानी है। उस यात्रा के दौरान दर्शकों को जो रोमांच होगा, जो उसके पीछे की कहानी पता चलेगी और जिन जिन लोगों से वो मिलता है और जो घटना घटती है, ये उसकी कहानी है। एक खामोश रहने वाला आदमी, एक ऐसा आदमी जिसकी आवाज़ का गला घोंट दिया गया हो। एक ऐसी नन्ही सी जान को लेके भाग रहा है जो 3 महीने की है, जो सिर्फ मुस्कुराती है या फिर रोती है, तो उसकी भी कोई भाषा नहीं है, कोई ज़बान नहीं है। इन दोनों के बीच के रिश्ते की कहानी है। ᱥᱟᱨᱱᱟ ᱫᱷᱚᱨᱚᱢ ᱠᱳᱰ ᱨᱮᱱᱟᱜ ᱫᱟᱹᱵᱤ ᱨᱮ 30 ᱰᱤᱥᱮᱢᱵᱚᱨ ᱦᱤᱞᱳᱜ ᱵᱷᱟᱨᱚᱛ ᱵᱚᱱᱫᱚ ᱟᱨ ᱨᱮᱞ ᱨᱳᱰ ᱪᱟᱠᱠᱟ ᱡᱟᱢ ᱨᱮᱱᱟᱜ ᱠᱚ ᱥᱚᱢᱚᱨᱛᱷᱚᱱ ᱮᱫᱟ᱾ ᱥᱟᱨᱱᱟ ᱫᱷᱚᱨᱚᱢ ᱥᱚᱢᱚᱱᱵᱚᱭ ᱥᱚᱢᱤᱛᱤ ᱠᱷᱩᱱᱴᱤ ᱠᱚᱣᱟᱜ ᱫᱩᱯᱲᱩᱵ ᱨᱮ ᱠᱟᱨᱡᱚᱠᱨᱚᱢ ᱠᱚ ᱥᱚᱯᱷᱚᱞ ᱵᱮᱱᱟᱣ ᱨᱮᱱᱟᱜ ᱠᱚ ᱱᱤᱨᱱᱚᱭ ᱠᱮᱫᱼᱟ᱾ ᱯᱟᱲᱦᱟ ᱨᱟᱡᱟ ᱥᱳᱢᱟ ᱢᱩᱱᱰᱟ ᱛᱟᱹᱠᱤᱱ ᱠᱤᱱ ᱢᱮᱱ ᱠᱮᱫᱼᱟ ᱡᱮ ᱥᱟᱨᱱᱟ ᱫᱷᱚᱨᱚᱢ ᱠᱳᱰ ᱵᱷᱟᱨᱚᱛ ᱨᱤᱱ ᱞᱟᱠᱷ ᱞᱟᱠᱷ ᱯᱨᱚᱠᱨᱤᱛᱤ ᱯᱩᱡᱟᱹ ᱠᱚᱣᱟᱜ ᱚᱥᱛᱤᱛᱛᱚ, ᱯᱟᱦᱪᱟᱱ, ᱦᱤᱸᱥᱟᱹᱫᱟᱨᱤ ᱨᱮᱱᱟᱜ ᱡᱤᱭᱚᱱ ᱨᱮᱠᱷᱟ ᱠᱟᱱᱟ᱾ ᱟᱡᱟᱫ ᱵᱷᱟᱨᱚᱛ ᱨᱮ ᱥᱟᱨᱱᱟ ᱫᱷᱚᱨᱚᱢ ᱠᱚᱫᱚ ᱟᱠᱚᱣᱟᱜ ᱫᱷᱟᱨᱢᱤᱠ ᱟᱡᱟᱫᱤ ᱠᱷᱚᱱ ᱵᱚᱧᱪᱤᱛ ᱫᱚ ᱟᱹᱰᱤ ᱫᱩᱨᱵᱷᱟᱜᱽᱭᱚᱯᱩᱨᱱ ᱨᱮᱱᱟᱜ ᱠᱟᱱᱟ᱾ 1951 ᱨᱮᱱᱟᱜ ᱡᱚᱱᱜᱚᱱᱱᱟ ᱫᱷᱟᱹᱵᱤᱡ ᱟᱹᱫᱤᱵᱟᱹᱥᱤ ᱠᱚ ᱞᱟᱹᱜᱤᱫ ᱟᱞᱟᱜᱽ ᱫᱷᱚᱨᱚᱢ ᱠᱳᱰ ᱨᱮᱱᱟᱜ ᱯᱨᱟᱣᱫᱷᱟᱱ ᱛᱟᱦᱮᱸᱜᱼᱟ, ᱡᱟᱦᱟᱸ ᱫᱚ ᱛᱟᱭᱚᱢ ᱛᱮ ᱠᱮᱱᱫᱨᱚ ᱥᱚᱨᱠᱟᱨ ᱮ ᱚᱪᱚᱜ ᱠᱮᱜᱼᱟ ᱟᱨ ᱵᱚᱨᱛᱚᱢᱟᱱ ᱠᱮᱱᱫᱨᱚ ᱥᱚᱨᱠᱟᱨ ᱦᱚᱸ ᱱᱚᱣᱟ ᱵᱟᱲᱟᱭ ᱨᱮᱦᱚᱸ ᱛᱷᱤᱨ ᱛᱷᱟᱨ ᱨᱮ ᱢᱮᱱᱟᱭᱟ᱾ 2011 ᱨᱮᱱᱟᱜ ᱡᱚᱱᱜᱚᱱᱱᱟ ᱨᱮ 50 ᱞᱟᱠᱷ ᱦᱚᱲ ᱥᱟᱨᱱᱟ ᱫᱷᱚᱨᱚᱢ ᱚᱞ ᱞᱮᱫ ᱨᱮᱦᱚᱸ ᱚᱱᱭᱚᱛ ᱨᱮ ᱫᱚᱨᱡᱽ ᱞᱟᱹᱜᱤᱫ ᱠᱚ ᱢᱚᱡᱽᱵᱩᱨ ᱟᱠᱟᱱᱟ᱾ ᱢᱮᱱᱠᱷᱟᱱ ᱡᱮᱱ ᱠᱚᱣᱟᱜ ᱥᱚᱝᱠᱷᱟ 44 ᱞᱟᱠᱷ ᱢᱮᱱᱟᱜ ᱠᱚ ᱨᱮᱦᱚᱸ ᱫᱷᱚᱨᱚᱢ ᱠᱳᱰ ᱠᱚ ᱮᱢ ᱟᱠᱟᱫ ᱠᱚᱣᱟ᱾ ᱥᱟᱨᱱᱟ ᱫᱷᱚᱨᱚᱢ ᱨᱤᱱ ᱠᱚᱫᱚ ᱢᱳᱣᱞᱤᱠ ᱚᱫᱷᱤᱠᱟᱨ ᱠᱷᱚᱱ ᱠᱚ ᱵᱚᱧᱪᱤᱛ ᱟᱠᱟᱫ ᱠᱚᱣᱟ, ᱡᱟᱦᱟᱸ ᱫᱚ ᱥᱚᱝᱵᱤᱫᱷᱟᱱᱤᱠ ᱚᱯᱨᱟᱫᱷ ᱞᱮᱠᱟᱱᱟᱜ ᱠᱟᱱᱟ᱾ ᱥᱟᱨᱱᱟ ᱫᱷᱚᱨᱚᱢ ᱠᱳᱰ ᱵᱟᱝᱛᱮ ᱡᱚᱵᱚᱨᱫᱚᱥᱛᱤ ᱦᱤᱱᱫᱩ, ᱢᱩᱥᱚᱞᱢᱟᱱ, ᱤᱥᱟᱭ, ᱮᱴᱟᱜ ᱫᱷᱟᱨᱢᱤᱠ ᱵᱮᱱᱟᱣ ᱨᱮᱠᱚ ᱜᱩᱞᱟᱢᱤᱜ ᱠᱟᱱᱟ᱾ ᱥᱟᱨᱱᱟ ᱫᱷᱚᱨᱚᱢ ᱠᱳᱰ ᱫᱚ ᱢᱟᱱᱚᱣᱛᱟ ᱟᱨ ᱯᱨᱚᱠᱨᱤᱛᱤ ᱯᱚᱨᱭᱟᱵᱚᱨᱚᱱ ᱨᱚᱠᱪᱷᱟᱨᱛᱷ ᱦᱚᱸ ᱫᱚᱨᱠᱟᱨᱚᱜ ᱠᱟᱱᱟ᱾